ᱥᱟᱱᱟᱢ ᱠᱚ ᱡᱚᱦᱟᱨ ᱜᱮ ᱛᱟᱵᱚᱱ᱾ ᱜᱩᱰ ᱤᱵᱷᱤᱱᱤᱝ᱾ ᱡᱚᱦᱟᱨ ᱜᱮ, ᱤᱧ ᱜᱮ ᱞᱚᱠᱷᱢᱤ, ᱞᱚᱠᱷᱢᱤ ᱢᱩᱨᱢᱩ ᱚᱯᱷᱤᱥᱤᱭᱟᱞ ᱨᱮ ᱟᱯᱮ ᱠᱚ ᱥᱟᱹᱜᱩᱱ ᱫᱟᱨᱟᱢ᱾ ᱟᱨ ᱫᱮᱞᱟ ᱵᱚᱱ, ᱟᱨ ᱛᱮᱦᱮᱧ ᱪᱮᱫ ᱠᱚᱵᱚᱱ ᱪᱤᱠᱟᱹᱭᱮᱫᱼᱟ, ᱵᱞᱚᱜ ᱨᱮ ᱠᱚᱱᱴᱤᱱᱤᱭᱩ ᱛᱟᱦᱮᱱ ᱢᱟ᱾ ᱟᱯᱮ ᱞᱟᱹᱜᱤᱫ ᱛᱮ ᱟᱵᱚ ᱵᱚᱱ ᱢᱮᱱᱟ, ᱪᱮᱫ ᱦᱚᱸ ᱟᱹᱰᱤᱜᱟᱱ ᱠᱟᱹᱢᱤ ᱱᱚᱣᱟ ᱰᱷᱟᱹᱯᱱᱤ ᱨᱮ, ᱠᱟᱹᱢᱤ ᱪᱮᱫ ᱦᱚᱸ, ᱠᱷᱟᱹᱞᱤ ᱫᱟᱠᱟ ᱪᱷᱟᱹᱱᱤ ᱵᱟᱠᱷᱟᱱ ᱫᱟᱠᱟ ᱦᱟᱹᱨᱩᱵ ᱜᱮᱵᱚᱱ ᱢᱮᱱᱟ᱾ ᱟᱫᱚ ᱱᱚᱣᱟ ᱛᱮ ᱪᱮᱫ ᱵᱮᱱᱟᱜ ᱠᱟᱱᱟ, ᱚᱱᱟ ᱟᱯᱮᱧ ᱫᱮᱠᱷᱟᱣ ᱟᱯᱮ ᱠᱟᱱᱟ ᱛᱮᱦᱮᱧ᱾ ᱱᱚᱜᱼᱚᱭ ᱠᱟᱹᱢᱤ ᱪᱟᱹᱞᱩ ᱟᱠᱟᱱ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱰᱷᱟᱹᱯᱱᱤ ᱨᱮᱱᱟᱝ ᱠᱟᱢᱟᱞ᱾ ᱮᱴᱟᱜ ᱦᱚᱲ ᱫᱚ ᱪᱮᱫ ᱠᱚᱛᱮ ᱠᱚ ᱵᱮᱱᱟᱣᱟ ᱵᱟᱵᱚᱱ ᱵᱟᱲᱟᱭᱟ, ᱟᱵᱚ ᱫᱚ ᱚᱱᱟ ᱰᱷᱟᱹᱯᱱᱤ ᱛᱮᱵᱚᱱ ᱵᱮᱱᱟᱣᱮᱫᱼᱟ᱾ ᱟᱨ ᱱᱚᱣᱟ ᱤᱥᱤᱱ ᱞᱮᱱᱠᱷᱟᱱ, ᱤᱥᱤᱱᱟᱜ ᱧᱮᱞ ᱞᱮᱠᱷᱟᱱ ᱫᱚᱵᱚᱱ ᱴᱷᱤᱠᱟᱹᱜᱼᱟ ᱡᱮ ᱪᱮᱫ ᱵᱮᱱᱟᱣᱜ ᱠᱟᱱᱟ ᱱᱟᱦᱟᱜ᱾ ᱮᱱ ᱨᱮᱦᱚᱸ ᱜᱮ ᱧᱩᱛᱩᱢ ᱵᱚᱱ ᱞᱟᱹᱭ ᱧᱚᱜ ᱠᱟᱜ ᱠᱟᱱᱟ᱾ ᱪᱮᱫ ᱠᱚ ᱢᱮᱛᱟᱜ ᱠᱟᱱᱟ? ᱱᱚᱣᱟ ᱫᱚ ᱪᱮᱫ ᱞᱮᱠᱟ ᱧᱮᱞᱚᱜ ᱠᱟᱱᱟ? ᱠᱷᱤᱡᱩᱨ ᱞᱮᱠᱟ ᱧᱮᱞᱚᱜ ᱠᱟᱱᱟ ᱪᱮ? ᱦᱮᱸ᱾ ᱮᱱᱠᱷᱟᱱ ᱫᱚ ᱩᱱᱠᱩ ᱠᱷᱤᱡᱩᱨ ᱨᱮᱱᱟᱜ ᱯᱤᱴᱷᱟᱹ ᱱᱚᱣᱟ ᱫᱚ ᱵᱮᱱᱟᱜ ᱠᱟᱱᱟ᱾ ᱟᱨ ᱡᱚᱢ ᱵᱤᱰᱟᱹᱣ ᱯᱮ ᱛᱟᱵᱚᱱ᱾ ᱱᱚᱣᱟ ᱪᱮᱫ ᱠᱚ ᱢᱮᱛᱟᱜ ᱠᱟᱱᱟ ᱤᱭᱟᱹ ᱨᱮ ᱧᱟᱢᱚᱜ ᱫᱚ? ᱯᱟᱥᱛᱟ᱾ ᱯᱟᱥᱛᱟ ᱡᱟᱦᱟᱸ ᱞᱮᱠᱟ ᱥᱮᱯ ᱱᱟᱦᱟᱜ, ᱚᱱᱟ ᱯᱟᱥᱛᱟ ᱞᱮᱠᱟ ᱥᱮᱯ ᱱᱚᱣᱟ ᱫᱚ ᱵᱮᱱᱟᱣ ᱟᱠᱟᱱᱟ ᱱᱟᱦᱟᱜ᱾ ᱟᱨ ᱚᱱᱮ ᱵᱮᱱᱟᱜ ᱠᱟᱱᱟ, ᱵᱮᱱᱟᱣ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱᱟ ᱯᱮ ᱛᱟᱵᱚᱱ, ᱦᱮᱸ ᱪᱮ? ᱱᱚᱜᱼᱚᱭ᱾ ᱟᱨ ᱛᱟᱞᱟᱨᱮ ᱪᱮᱫ ᱦᱚᱸ ᱚᱱᱠᱟ ᱡᱟᱦᱟᱱᱟᱜ ᱠᱚ ᱵᱟᱝ ᱦᱤᱡᱩᱜ ᱠᱟᱱ ᱛᱟᱦᱮᱸᱱ, ᱥᱚᱢᱚᱭ ᱥᱩᱵᱤᱫᱷᱟ ᱨᱮᱱᱟᱜ ᱚᱱᱠᱟ ᱤᱭᱟᱹ ᱵᱟᱝ ᱦᱩᱭᱩᱜ ᱠᱟᱱ ᱛᱟᱦᱮᱸᱫ, ᱚᱱᱟᱛᱮ ᱵᱟᱲᱮ ᱵᱷᱤᱰᱤᱭᱳ ᱠᱚ ᱪᱮᱫ ᱦᱚᱸ ᱵᱟᱝ ᱵᱮᱱᱟᱣ ᱫᱟᱲᱮ ᱟᱠᱟᱫᱟ᱾ ᱱᱟᱣᱟ ᱥᱮᱨᱢᱟ ᱨᱮ ᱴᱩᱨ ᱠᱷᱚᱱ ᱦᱮᱡ ᱮᱱᱟ, ᱚᱱᱟ ᱯᱚᱨᱮᱛᱮ ᱟᱨ ᱛᱷᱤᱨ ᱛᱷᱟᱨ ᱮᱱᱟ᱾ ᱢᱮᱱ ᱠᱮᱫ ᱯᱮ, ᱚᱠᱟᱭᱮᱱᱟ ᱠᱚᱭᱟ? ᱟᱹᱰᱤ ᱠᱚ ᱛᱷᱤᱨ ᱛᱷᱟᱨ ᱪᱟᱵᱟᱭᱮᱱ ᱫᱚ, ᱪᱮᱫ ᱦᱚᱸ ᱵᱟᱠᱚ ᱧᱮᱞᱚᱜ ᱠᱟᱱ ᱫᱚ᱾ ᱟᱫᱚ ᱱᱤᱛᱚᱜ ᱫᱚ ᱥᱟᱠᱨᱟᱛ᱾ ᱟᱨ ᱨᱮᱭᱟᱲ ᱦᱚᱸ ᱠᱚᱰᱟ ᱨᱮᱭᱟᱲ ᱠᱟᱱᱟ, ᱨᱮᱭᱟᱲ ᱛᱮᱞᱮ ᱮᱠᱵᱟᱨ ᱥᱮ ᱠᱟᱹᱱᱴᱩ ᱠᱟᱹᱲᱩᱢ ᱪᱟᱵᱟ ᱟᱠᱟᱱᱟᱞᱮ᱾ ᱟᱨ ᱱᱤᱛᱚᱜ ᱫᱚ ᱪᱮᱫ ᱦᱚᱸ ᱵᱟᱝ ᱤᱭᱟᱹᱜ ᱠᱟᱱᱟ, ᱠᱷᱟᱹᱞᱤ ᱢᱤᱫ ᱞᱮᱛᱟᱲ ᱤᱭᱟᱹ ᱨᱮᱜᱮᱢ ᱤᱭᱟᱹᱜᱼᱟ, ᱩᱭᱩ ᱵᱷᱤᱛᱨᱤ ᱨᱮᱜᱮ ᱯᱚᱴᱚᱢ ᱠᱟᱛᱮᱢ ᱛᱟᱦᱮᱱᱟ᱾ ᱱᱚᱛᱮ ᱫᱚ ᱢᱟᱲᱟᱝ ᱠᱷᱚᱱ ᱵᱟᱲᱟᱭ ᱟᱠᱟᱫ ᱜᱮᱭᱟ, ᱞᱟᱹᱭ ᱟᱠᱟᱫ ᱯᱮ ᱜᱮᱭᱟᱞᱮ, ᱧᱤᱫᱟᱹ ᱡᱟᱦᱟᱸ ᱞᱮᱠᱟ ᱨᱮᱭᱟᱲᱟ, ᱫᱤᱱ ᱵᱮᱲᱟ ᱦᱚᱸ ᱚᱱᱠᱟ ᱜᱮ ᱨᱮᱭᱟᱲᱟ᱾ ᱩᱭᱩ ᱠᱚ, ᱥᱩᱭᱮᱴᱟᱨ ᱠᱚ, ᱚᱱᱟ ᱠᱚᱫᱚ ᱛᱤᱱ ᱨᱮᱦᱚᱸ ᱜᱮ ᱫᱚᱦᱚ ᱜᱮ ᱵᱟᱭ ᱜᱟᱱᱚᱜᱼᱟ᱾ ᱚᱱᱟ ᱠᱚ ᱵᱤᱡᱤ ᱠᱚᱛᱮ ᱮᱢᱟᱱ ᱠᱚᱛᱮ ᱟᱨ ᱦᱟᱱᱟ ᱱᱟᱣᱟ ᱮᱴᱟᱜ ᱪᱮᱫ ᱠᱟᱹᱢᱤ ᱠᱚᱛᱮ ᱪᱚᱝ ᱵᱟᱝᱵᱚᱱ ᱵᱮᱱᱟᱣ ᱫᱟᱲᱮᱭᱟᱜ ᱠᱟᱱ ᱛᱟᱦᱮᱸᱱ᱾ ᱟᱨ ᱱᱚᱜᱼᱚᱭ ᱱᱚᱣᱟ ᱨᱮ ᱱᱚᱜᱼᱚ ᱱᱚᱝᱠᱟ ᱵᱮᱱᱟᱜ ᱠᱟᱱᱟ᱾ ᱱᱚᱜᱼᱚ ᱱᱚᱝᱠᱟ ᱜᱩᱞᱟᱹᱭ ᱠᱟᱛᱮᱱ ᱱᱚᱰᱮ ᱱᱚᱝᱠᱟ ᱞᱟᱴᱷᱟᱭᱮᱫᱼᱟ ᱞᱮ᱾ ᱡᱮ ᱟᱯᱮ ᱫᱚ ᱪᱮᱫ ᱪᱚᱯᱮ ᱢᱮᱛᱟᱜᱼᱟ, ᱟᱞᱮ ᱫᱚ ᱵᱟᱞᱮ ᱵᱟᱰᱟᱭᱟ᱾ ᱤᱠᱷᱟᱹᱱ ᱟᱞᱮ ᱫᱚ ᱚᱱᱟ ᱠᱷᱤᱡᱩᱨ ᱯᱤᱴᱷᱟᱹ ᱞᱮ ᱢᱮᱱᱮᱫᱼᱟ ᱱᱟᱦᱟᱜ᱾ ᱦᱚᱲᱟᱜ ᱫᱚ ᱪᱮᱫ, ᱟᱯᱱᱟᱨ ᱠᱷᱤᱡᱩᱨ ᱞᱮᱠᱟ ᱧᱮᱞᱚᱜ ᱠᱟᱱᱟ᱾ ᱟᱨ ᱱᱚᱣᱟ ᱢᱤᱫ ᱯᱟᱦᱴᱟ ᱥᱮᱱ ᱠᱷᱚᱱ ᱱᱚᱝᱠᱟ ᱡᱩᱫᱤᱢ ᱱᱚᱝᱠᱟᱢ ᱜᱩᱲᱭᱟᱹᱣ ᱟᱹᱜᱩ ᱠᱮᱜᱼᱟ, ᱮᱱᱠᱷᱟᱱ ᱫᱚ ᱟᱹᱰᱤ ᱪᱮᱦᱨᱟ ᱚᱱᱟ ᱠᱷᱤᱡᱩᱨ ᱯᱤᱴᱷᱟᱹ ᱞᱮᱠᱟᱜᱮ, ᱡᱟᱦᱟᱸ ᱱᱚᱣᱟ ᱯᱟᱥᱛᱟ ᱡᱟᱦᱟᱸ ᱞᱮᱠᱟ ᱵᱟᱭ ᱜᱩᱲᱭᱟᱹᱣ ᱠᱚᱜᱼᱟ, ᱵᱟᱥ ᱚᱱᱟ ᱞᱮᱠᱟ ᱩᱛᱟᱹᱨ ᱜᱮ ᱵᱮᱱᱟᱜ ᱠᱟᱱᱟ᱾ ᱟᱨ ᱱᱚᱣᱟ ᱨᱮᱱᱟᱜ ᱢᱮᱴᱮᱨᱤᱭᱟᱞ ᱠᱚᱫᱚ ᱱᱟᱦᱟᱜ ᱪᱮᱫ ᱠᱚ ᱤᱭᱩᱡᱽ ᱠᱟᱱᱟ, ᱚᱱᱟ ᱠᱚᱫᱚ ᱟᱵᱚ ᱵᱟᱵᱚᱱ ᱵᱟᱲᱟᱭ ᱟᱠᱟᱫᱼᱟ᱾ ᱚᱱᱟ ᱠᱚ ᱵᱟᱠᱷᱨᱟ ᱫᱚ ᱟᱵᱚ ᱦᱚᱸ ᱟᱹᱰᱤ, ᱪᱮᱫ ᱠᱚ ᱢᱮᱛᱟᱜᱼᱟ, ᱠᱚᱢ ᱫᱤᱢᱟᱜᱽ ᱦᱚᱲ ᱠᱟᱱᱟ ᱵᱚᱱ᱾ ᱚᱱᱟ ᱨᱤᱱᱤᱡ ᱢᱤᱥᱛᱨᱤ ᱦᱤᱡᱩᱜᱼᱟ ᱱᱟᱦᱟᱜ ᱮ, ᱟᱨ ᱩᱱᱤ ᱞᱟᱹᱭᱟ ᱱᱟᱦᱟᱜ ᱮ, ᱞᱟᱹᱭ ᱟᱯᱮᱭᱟ ᱛᱟᱵᱚᱱ, ᱦᱮᱸ ᱪᱮ᱾ ᱱᱚᱣᱟ ᱪᱤᱱᱤ ᱥᱟᱞᱟᱜ ᱞᱮ ᱵᱮᱱᱟᱣ ᱟᱠᱟᱫᱼᱟ ᱱᱚᱣᱟ ᱫᱚ᱾ ᱟᱨ ᱡᱟᱦᱟᱸ ᱤᱥᱤᱱ ᱟᱠᱟᱱᱟ, ᱚᱱᱟ ᱦᱚᱸ ᱱᱟᱦᱟᱜ ᱛᱤᱱᱟᱹᱜ ᱜᱟᱱ ᱪᱚᱝ ᱵᱮᱱᱟᱣ ᱩᱛᱟᱹᱨ ᱟᱠᱟᱱᱟ, ᱚᱱᱟ ᱱᱟᱦᱟᱜ ᱱᱤᱛᱚᱝ ᱫᱮᱞᱟ ᱵᱚᱱ, ᱫᱮᱞᱟ ᱚᱱᱟ ᱵᱚᱱ ᱧᱮᱞ ᱞᱮᱜᱮ᱾ ᱦᱟᱸᱰᱮ ᱱᱟᱦᱟᱜ ᱠᱤᱪᱮᱱ ᱨᱮᱵᱚᱱ ᱧᱮᱞ ᱟᱹᱜᱩᱭᱟ ᱚᱸᱰᱮ ᱠᱷᱚᱱ, ᱟᱨ ᱮᱴᱟᱜᱟᱜ ᱟᱨᱦᱚᱸ ᱵᱚᱱ ᱜᱟᱯᱟᱞᱢᱟᱨᱟᱜᱼᱟ᱾ ᱢᱟ ᱛᱚᱵᱮ ᱠᱷᱟᱱ ᱠᱚᱱᱴᱤᱱᱤᱭᱩ ᱛᱟᱦᱮᱱ ᱯᱮ ᱛᱟᱵᱚᱱ, ᱦᱮᱸ ᱪᱮ? ᱱᱚᱜᱼᱚᱭ ᱵᱮᱱᱟᱣ ᱠᱟᱛᱮᱫ ᱫᱚ ᱱᱚᱜᱼᱚᱭ ᱱᱚᱝᱠᱟ ᱧᱮᱞᱚᱜᱼᱟ᱾ ᱱᱚᱜᱼᱚᱭ ᱛᱟᱨᱟ ᱱᱤᱱᱟᱹᱜ ᱫᱚ ᱵᱮᱱᱟᱣ ᱦᱩᱭ ᱟᱠᱟᱱᱟ, ᱟᱨᱦᱚᱸ ᱵᱮᱱᱟᱜ ᱠᱟᱱᱟ᱾ ᱟᱨ ᱡᱚᱢ ᱠᱟᱛᱮᱫ ᱱᱟᱦᱟᱜ ᱞᱮ ᱞᱟᱹᱭ ᱟᱯᱮᱭᱟ ᱪᱮᱫ ᱞᱮᱠᱟ ᱵᱩᱡᱷᱟᱹᱜ ᱠᱟᱱᱟ᱾ ᱪᱮᱫ ᱞᱮᱠᱟ ᱱᱚᱣᱟ ᱨᱮᱫᱚ ᱤᱭᱩᱡᱽ ᱟᱠᱟᱱᱟ, ᱱᱚᱣᱟ ᱨᱮᱫᱚ ᱢᱮᱥᱟ ᱟᱠᱟᱱᱟ ᱢᱚᱭᱫᱟ, ᱥᱩᱡᱤ, ᱪᱤᱱᱤ ᱟᱨ ᱵᱩᱞᱩᱝ ᱟᱨ ᱥᱩᱱᱩᱢ ᱟᱨ ᱫᱟᱜ, ᱤᱱᱟᱹᱜ ᱜᱮ᱾ ᱤᱱᱟᱹᱜ ᱨᱮᱜᱮ ᱠᱟᱹᱢᱤ ᱫᱚ ᱦᱩᱭ ᱟᱠᱟᱱᱟ, ᱟᱨ ᱪᱮᱫ ᱦᱚᱸ ᱩᱱᱟᱹᱜ ᱫᱚ ᱦᱟᱱᱟ ᱱᱟᱣᱟ ᱫᱚ ᱵᱟᱹᱱᱩᱜ ᱟᱹᱱᱤᱡ᱾ ᱤᱧ ᱫᱩᱧ ᱪᱟᱠᱷᱟ ᱜᱚᱫᱮᱜᱼᱟ ᱛᱟᱵᱚᱱ, ᱦᱮᱸ ᱪᱮ? ᱵᱮᱱᱟᱣ ᱵᱮᱱᱟᱣ ᱛᱩᱞᱩᱡ ᱛᱮᱜᱮ ᱡᱩᱝᱲᱤ ᱫᱷᱟᱨᱟ ᱦᱚᱲ ᱛᱚ᱾ ᱵᱚᱸᱜᱟ ᱫᱚᱞᱮ ᱵᱚᱸᱜᱟ ᱟᱠᱟᱜᱼᱟ᱾ ᱟᱹᱰᱤ ᱥᱤᱵᱤᱞ ᱵᱮᱥ ᱤᱥᱤᱱ ᱟᱠᱟᱱ ᱛᱟᱢ᱾ ᱟᱫᱚ ᱟᱹᱰᱤ ᱵᱮᱥ ᱤᱥᱤᱱ ᱟᱠᱟᱱ ᱛᱟᱢ᱾ ᱨᱟᱹᱴᱩᱵ ᱨᱟᱹᱴᱩᱵ ᱮᱢ ᱡᱚᱢᱮᱫ ᱫᱚ, ᱩᱞᱤ ᱫᱟᱜ ᱠᱚ ᱡᱚᱨᱚᱜ ᱠᱟᱱᱟ᱾ ᱮᱱᱠᱷᱟᱱ ᱚᱱᱟ ᱠᱷᱟᱹᱛᱤᱨ ᱛᱮ, ᱵᱟᱠᱷᱟᱱ ᱠᱚ ᱢᱮᱱᱟ, "ᱮᱠᱞᱟ ᱮᱠᱞᱟ ᱜᱮᱯᱮ ᱡᱚᱢᱮᱫ ᱫᱚ᱾" ᱦᱳᱭ, ᱟᱫᱚ ᱪᱟᱠᱷᱟ ᱦᱚᱲ ᱫᱚ᱾ ᱦᱳᱭ, ᱪᱟᱠᱷᱟ ᱦᱚᱲ ᱫᱚ ᱚᱱᱠᱟ ᱜᱮ᱾ ᱦᱟᱭᱟ ᱮᱢᱟᱱᱚᱜᱼᱟ ᱠᱚ᱾ ᱟᱫᱚ ᱦᱤᱡᱩᱜ ᱠᱷᱟᱱ ᱫᱚᱯᱮ ᱜᱤᱫᱽᱨᱟᱹ ᱞᱮᱠᱟ ᱵᱩᱡᱷᱟᱹᱣ ᱜᱚᱫᱟᱢ᱾ ᱜᱤᱫᱽᱨᱟᱹ ᱠᱚ ᱡᱟᱦᱟᱸ ᱞᱮᱠᱟ ᱡᱟᱦᱟᱱᱟᱜ ᱯᱤᱴᱷᱟᱹᱢ ᱵᱮᱱᱟᱣᱟ, ᱵᱟᱝᱠᱷᱟᱱ ᱡᱟᱦᱟᱱᱟᱜ ᱜᱮᱢ ᱵᱮᱱᱟᱣᱟ, ᱚᱱᱟ ᱪᱩᱞᱦᱟᱹ ᱥᱩᱨ ᱨᱮᱜᱮ ᱢᱤᱫ ᱞᱮᱛᱟᱲ ᱠᱚ ᱛᱟᱦᱮᱸ ᱠᱚᱜᱼᱟ ᱠᱚ᱾ ᱡᱟᱦᱟᱸ ᱞᱮᱠᱟ ᱤᱥᱤᱱᱚᱜᱼᱟ, ᱚᱱᱠᱟ ᱠᱚ ᱡᱚᱢ ᱜᱚᱫᱟ ᱠᱚ᱾ ᱵᱟᱨᱭᱟ ᱯᱮᱭᱟ ᱡᱚᱢ ᱡᱚᱢ ᱛᱮ ᱵᱷᱟᱜᱟᱣ ᱮᱱ ᱠᱷᱟᱱ ᱛᱟᱭᱚᱢ ᱛᱚᱵᱮ ᱮᱱᱟᱝ ᱩᱴᱷᱟᱹᱣ, ᱵᱟᱝᱠᱷᱟᱱ ᱢᱤᱫ ᱞᱮᱛᱟᱲ ᱨᱮᱦᱚᱸ ᱨᱮᱦᱚᱸᱜᱼᱟ᱾ ᱚᱱᱠᱟᱜᱮ ᱤᱧᱦᱚᱸ ᱪᱟᱠᱷᱟᱧ ᱮᱦᱚᱵ ᱠᱮᱜᱼᱟ, ᱟᱹᱣᱨᱤ ᱵᱮᱱᱟᱣ ᱦᱩᱭᱩᱜ ᱨᱮᱜᱮ᱾ ᱥᱤᱵᱤᱞᱟ, ᱟᱹᱰᱤ ᱥᱤᱵᱤᱞᱟ᱾ ᱛᱮᱦᱮᱧ ᱫᱚ ᱱᱚᱰᱮᱧ ᱞᱟᱹᱭ ᱟᱯᱮ ᱠᱟᱱᱟ, ᱡᱚᱢ ᱫᱚ ᱫᱤᱱ ᱜᱮᱵᱚᱱ ᱡᱚᱢ ᱟᱠᱟᱜᱼᱟ᱾ ᱵᱟᱝᱠᱷᱟᱱ ᱯᱮ ᱢᱮᱱᱟ ᱥᱟᱞᱟᱥ ᱜᱮ ᱡᱚᱢᱮᱜᱼᱟᱭ ᱪᱮ᱾ ᱵᱚᱨᱟᱵᱚᱨ ᱜᱮ ᱫᱟᱨᱟ ᱵᱮᱱᱟᱣᱟ᱾ ᱥᱚᱢᱚᱭ ᱧᱟᱢ ᱜᱚᱫ ᱠᱷᱟᱱ ᱫᱚ ᱵᱮᱱᱟᱣ ᱜᱚᱫᱟᱭ᱾ ᱢᱟ ᱛᱚᱵᱮ ᱠᱷᱟᱱ ᱠᱚᱱᱴᱤᱱᱤᱭᱩ ᱛᱟᱦᱮᱱ ᱯᱮ ᱛᱟᱵᱚᱱ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱷᱮᱠᱴᱨᱤ ᱛᱟᱞᱮ ᱪᱟᱹᱞᱩ ᱟᱠᱟᱱᱟ, ᱵᱮᱱᱟᱣ ᱯᱷᱮᱠᱴᱨᱤ᱾ ᱦᱟᱱᱮ, ᱦᱳᱭ ᱪᱮ? ᱟᱨ ᱱᱚᱜᱼᱚᱭ ᱱᱚᱝᱠᱟ ᱤᱥᱤᱱ ᱟᱠᱟᱱᱟ᱾ ᱱᱚᱜᱼᱚᱭ᱾ ᱟᱨ ᱡᱚᱢ ᱦᱩᱭᱩᱜᱼᱟ, ᱟᱹᱰᱤ ᱫᱤᱱ ᱡᱚᱢ ᱦᱩᱭᱱᱟ ᱱᱤᱭᱟᱹ ᱜᱮ᱾ ᱫᱤᱱ ᱦᱤᱞᱳᱜ ᱚᱱᱟ ᱤᱭᱟᱹ ᱞᱮᱠᱟ ᱦᱟᱲᱟᱯ ᱧᱚᱜ ᱞᱟᱹᱠᱛᱤᱭᱟ, ᱠᱤᱥᱱᱤ ᱞᱮᱠᱟ᱾ ᱱᱚᱜᱼᱚᱭ ᱱᱚᱝᱠᱟ ᱢᱟᱯᱮ ᱵᱟᱲᱟᱭ ᱜᱮᱭᱟ ᱱᱟᱦᱟᱜ, ᱱᱤᱭᱟᱹ ᱠᱚ ᱢᱟᱯᱮ ᱜᱟᱱ ᱜᱮᱭᱟ᱾ ᱟᱹᱰᱤ ᱞᱟᱹᱭ ᱨᱮᱱᱟᱝ ᱡᱚᱨᱩᱨᱚᱛ ᱦᱚᱸ ᱵᱟᱭ ᱦᱩᱭᱩᱜᱼᱟ᱾ ᱵᱟᱰᱟᱭ ᱜᱮᱭᱟ ᱠᱚ, ᱱᱚᱣᱟ ᱫᱚ ᱱᱟᱣᱟ ᱡᱤᱱᱤᱥ ᱫᱚ ᱵᱟᱝ ᱠᱟᱱᱟ᱾ ᱟᱨ ᱵᱟᱝ ᱯᱮ ᱵᱟᱲᱟᱭ ᱠᱷᱟᱱ ᱦᱟᱸᱜ ᱠᱚᱢᱮᱱᱴ ᱢᱟ ᱢᱮᱱᱟᱜ ᱜᱮᱫᱚ, ᱚᱱᱟ ᱢᱟᱞᱮ ᱟᱲᱟᱜ ᱟᱠᱟᱫ ᱜᱮᱫᱚ, ᱡᱷᱤᱡ ᱟᱠᱟᱫ ᱜᱮᱭᱟᱞᱮ᱾ ᱚᱸᱰᱮ ᱟᱯᱮ ᱞᱟᱹᱭ ᱯᱮ ᱛᱟᱵᱚᱱ, ᱦᱮᱸ ᱪᱮ? ᱢᱟ ᱱᱚᱜᱼᱚᱭ ᱛᱷᱚᱲᱟ ᱧᱮᱞ ᱠᱮᱜᱼᱟ ᱯᱮ ᱡᱚᱛᱚᱣᱟᱜ, ᱟᱨ ᱡᱚᱢ ᱫᱷᱟᱹᱨᱤᱡ ᱫᱚ ᱵᱟᱞᱮ ᱫᱮᱠᱷᱟᱣ ᱯᱮᱭᱟ, ᱵᱟᱝᱠᱷᱟᱱ ᱯᱮ ᱟᱥᱚᱜᱼᱟ ᱱᱟᱦᱟᱜ, ᱦᱮᱸ ᱪᱮ? ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮᱵᱚᱱ ᱢᱩᱪᱟᱹᱫᱮᱜᱼᱟ᱾ ᱦᱚᱯᱚᱱ ᱫᱷᱟᱨᱟ ᱱᱮᱜᱼᱮ ᱱᱤᱝᱠᱟᱹ ᱛᱟᱦᱮᱸ ᱠᱟᱱᱟ᱾ ᱡᱟᱦᱟᱸᱭ ᱠᱚ ᱵᱟᱝ ᱠᱚ ᱵᱟᱲᱟᱭᱟ ᱩᱱᱠᱩ ᱠᱚ ᱵᱟᱠᱷᱨᱟ ᱠᱟᱱᱟ, ᱟᱨ ᱡᱟᱦᱟᱸᱭ ᱵᱟᱲᱟᱭ ᱟᱠᱟᱫ ᱦᱚᱲ ᱢᱟᱯᱮ ᱡᱚᱢ ᱵᱟᱲᱟᱭᱮᱫ ᱜᱮᱭᱟ ᱱᱟᱦᱟᱜ ᱪᱮ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚᱯᱮ ᱦᱤᱲᱤᱧᱟ ᱛᱟᱵᱚᱱ᱾ ᱥᱟᱱᱟᱢ ᱠᱚᱴᱷᱮᱱ ᱱᱮᱦᱚᱨ, ᱠᱚᱢᱮᱱᱴ ᱫᱚ ᱠᱚᱢᱮᱱᱴ ᱛᱟᱨᱟᱭ ᱯᱮ ᱱᱟᱦᱟᱜ ᱛᱟᱵᱚᱱ᱾ ᱟᱨ ᱡᱚᱢ ᱥᱟᱱᱟ ᱯᱮ ᱠᱷᱟᱱ ᱫᱚ ᱦᱤᱡᱩᱜ ᱯᱮ᱾ ᱦᱮᱸ ᱪᱮ? ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱹᱜᱩᱱ ᱧᱤᱫᱟᱹ, ᱥᱟᱱᱟᱢ ᱠᱚ ᱡᱚᱦᱟᱨ ᱜᱮ ᱟᱨ ᱢᱤᱫ ᱫᱷᱟᱣ᱾ ᱥᱟᱱᱟᱢ ᱠᱚ ᱥᱟᱹᱜᱩᱱ ᱡᱚᱦᱟᱨ, ᱥᱟᱹᱜᱩᱱ ᱧᱤᱫᱟᱹ᱾